ᱜᱚᱢᱠᱮ ᱠᱚ, ᱤᱥᱞᱟᱢᱯᱩᱨ ᱢᱚᱦᱚᱠᱩᱢᱟ ᱟᱹᱫᱤᱵᱟᱹᱥᱤ ᱥᱚᱨᱦᱟᱭ ᱢᱮᱞᱟ 2026, ᱡᱚᱛᱚ ᱦᱚᱲ ᱵᱚᱱ ᱨᱟᱹᱥᱠᱟᱹᱭᱮᱱᱟ ᱵᱚᱱ, ᱨᱚᱢᱚᱡᱽ ᱮᱱᱟ ᱵᱚᱱ, ᱮᱱᱴᱟᱨᱴᱮᱱᱢᱮᱱᱴ ᱮᱱᱟ ᱵᱚᱱ ᱱᱚᱣᱟ ᱥᱚᱨᱦᱟᱭ ᱢᱮᱞᱟ ᱨᱮ᱾ ᱢᱮᱱᱠᱷᱟᱱ ᱤᱥᱞᱟᱢᱯᱩᱨ ᱨᱮᱱ ᱦᱚᱲ ᱪᱮᱫ ᱞᱮᱠᱟᱛᱮ ᱛᱟᱭᱱᱚᱢ ᱢᱮᱱᱟᱜ ᱟᱠᱟᱫ ᱠᱚᱣᱟ ᱟᱨ ᱪᱮᱫ ᱞᱮᱠᱟ ᱢᱮᱱᱟᱜ ᱟᱠᱟᱫ ᱠᱚᱣᱟ, ᱚᱱᱟ ᱦᱚᱸ ᱛᱚ ᱱᱟᱥᱮᱭᱟᱜ ᱵᱟᱰᱟᱭ ᱨᱮᱭᱟᱜ ᱫᱚᱨᱠᱟᱨ᱾ ᱛᱤᱱᱟᱹᱜ ᱜᱟᱱ ᱛᱟᱭᱱᱚᱢ ᱨᱮ ᱢᱮᱱᱟᱜ ᱟᱠᱟᱫ ᱠᱚᱣᱟ, ᱚᱱᱟ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱱᱤᱛᱚᱜ ᱟᱵᱚ ᱱᱚᱣᱟ ᱤᱥᱞᱟᱢᱯᱩᱨ ᱨᱮᱱ ᱦᱚᱲ ᱠᱚ, ᱥᱟᱱᱛᱟᱲ ᱠᱚ ᱛᱤᱱᱟᱹᱜ ᱛᱟᱭᱱᱚᱢ ᱨᱮ ᱢᱮᱱᱟᱜ ᱵᱚᱱᱟ, ᱚᱱᱟ ᱵᱟᱰᱟᱭ ᱞᱟᱹᱜᱤᱫ ᱢᱟᱲᱟᱝ ᱫᱚ ᱫᱮᱞᱟ ᱱᱤᱭᱟᱹ ᱤᱥᱞᱟᱢᱯᱩᱨ ᱥᱟᱵ ᱰᱤᱵᱷᱤᱥᱚᱱᱟᱞ ᱥᱮᱫ ᱧᱮᱞ ᱦᱩᱭᱩᱜᱼᱟ᱾ ᱤᱥᱞᱟᱢᱯᱩᱨ ᱢᱤᱫᱴᱮᱱ ᱤᱥᱞᱟᱢᱯᱩᱨ ᱵᱞᱚᱠ ᱦᱚᱸ ᱠᱟᱱᱟ ᱟᱨ ᱤᱥᱞᱟᱢᱯᱩᱨ ᱢᱤᱫᱴᱮᱱ ᱥᱟᱵ ᱰᱤᱵᱷᱤᱥᱚᱱᱟᱞ ᱦᱚᱸ ᱠᱟᱱᱟ᱾ ᱱᱤᱭᱟᱹ ᱤᱥᱞᱟᱢᱯᱩᱨ ᱥᱟᱵ ᱰᱤᱵᱷᱤᱥᱚᱱᱟᱞ ᱨᱮ ᱢᱚᱬᱮ ᱜᱚᱴᱟᱝ ᱵᱞᱚᱠ ᱦᱤᱡᱩᱜᱚᱜ ᱠᱟᱱᱟ᱾ ᱢᱟᱲᱟᱝ ᱨᱮᱫᱚ ᱱᱚᱛᱮ ᱦᱤᱡᱩᱜᱚᱜ ᱠᱟᱱᱟ ᱪᱚᱯᱲᱟ ᱵᱞᱚᱠ, ᱤᱥᱞᱟᱢᱯᱩᱨ ᱵᱞᱚᱠ, ᱜᱳᱣᱟᱞᱯᱩᱠᱩᱨ 1 ᱵᱞᱚᱠ, ᱜᱳᱣᱟᱞᱯᱩᱠᱩᱨ 2 ᱵᱞᱚᱠ ᱟᱨ ᱠᱚᱨᱚᱱᱰᱤᱜᱤ ᱵᱞᱚᱠ᱾ ᱱᱤᱭᱟᱹ ᱢᱚᱬᱮ ᱜᱚᱴᱟᱝ ᱵᱞᱚᱠ ᱵᱷᱤᱛᱨᱤ ᱨᱮ ᱡᱩᱫᱤ ᱡᱚᱛᱚ ᱠᱷᱚᱱ ᱰᱷᱮᱨ ᱚᱞᱚᱜ ᱯᱟᱲᱦᱟᱜ ᱥᱮᱫ ᱞᱮᱠᱟᱛᱮ ᱠᱚ ᱞᱟᱦᱟ ᱜᱮᱭᱟ, ᱚᱱᱠᱟᱱ ᱵᱞᱚᱠ ᱮᱢ ᱧᱮᱞ ᱞᱮᱠᱷᱟᱱ ᱚᱱᱟ ᱫᱚ ᱠᱚᱨᱚᱱᱰᱤᱜᱤ᱾ ᱟᱨ ᱡᱚᱛᱚ ᱠᱷᱚᱱ ᱥᱤᱠᱪᱷᱤᱛ ᱦᱚᱲ ᱦᱚᱸᱢ ᱧᱟᱢ ᱠᱚᱣᱟ ᱠᱚᱨᱚᱱᱰᱤᱜᱤ ᱨᱮ᱾ ᱟᱨ ᱡᱚᱛᱚ ᱠᱷᱚᱱ ᱰᱷᱮᱨ ᱪᱟᱹᱠᱨᱤ ᱵᱟᱞᱟ, ᱡᱚᱛᱚ ᱠᱷᱚᱱ ᱰᱷᱮᱨ ᱪᱟᱹᱠᱨᱤ ᱵᱟᱞᱟᱢ ᱧᱟᱢ ᱠᱚᱣᱟ ᱠᱚᱨᱚᱱᱰᱤᱜᱤ᱾ ᱟᱨ ᱡᱚᱛᱚ ᱠᱷᱚᱱ ᱰᱷᱮᱨ ᱥᱟᱢᱟᱡᱤᱠ ᱥᱚᱝᱜᱚᱴᱷᱚᱱ ᱵᱟᱞᱟ ᱡᱚᱯᱲᱟᱣ ᱢᱮᱱᱟᱜ ᱟᱠᱟᱫ ᱠᱚᱣᱟ ᱠᱚᱨᱚᱱᱰᱤᱜᱤ᱾ ᱛᱚ ᱵᱚᱱ ᱧᱮᱞ ᱞᱮᱠᱷᱟᱱ, ᱟᱪᱪᱷᱟ, ᱡᱩᱢᱤ ᱡᱟᱭᱜᱟ ᱥᱮᱫ ᱞᱮᱠᱟᱛᱮ, ᱠᱤᱥᱟᱹᱬ ᱥᱮᱫ ᱞᱮᱠᱟᱛᱮ ᱵᱚᱱ ᱧᱮᱞ ᱞᱮᱠᱷᱟᱱ ᱚᱱᱟ ᱦᱚᱸ ᱠᱚᱨᱚᱱᱰᱤᱜᱤ᱾ ᱛᱟᱨᱯᱚᱨᱮ ᱥᱮᱠᱮᱱᱰ ᱨᱮ ᱦᱤᱡᱩᱜᱚᱜ ᱠᱟᱱᱟ ᱪᱚᱯᱨᱟ᱾ ᱡᱩᱢᱤ ᱡᱟᱭᱜᱟ ᱥᱮᱫ ᱞᱮᱠᱟᱛᱮ ᱵᱚᱱ ᱧᱮᱞ ᱞᱮᱠᱷᱟᱱ ᱪᱚᱯᱨᱟ ᱟᱨ ᱠᱚᱨᱚᱱᱰᱤᱜᱤ ᱱᱩᱠᱤᱱ ᱫᱚᱠᱤᱱ ᱥᱚᱢᱟᱱ ᱥᱚᱢᱟᱱ ᱜᱮᱭᱟ᱾ ᱛᱚ ᱪᱚᱯᱨᱟ ᱵᱞᱚᱠ ᱫᱚ ᱡᱚᱛᱚ ᱠᱷᱚᱱ ᱞᱟᱦᱟᱨᱮ ᱢᱮᱱᱟᱭᱟ ᱱᱤᱭᱟᱹ ᱤᱥᱞᱟᱢᱯᱩᱨ ᱥᱟᱵ ᱰᱤᱵᱷᱤᱥᱚᱱᱟᱞ ᱨᱮᱫᱚ᱾ ᱡᱚᱛᱚ ᱦᱚᱲ ᱵᱟᱰᱟᱭ ᱠᱟᱜ ᱯᱮ, ᱱᱤᱭᱟᱹ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱟᱨ ᱡᱚᱛᱚ ᱠᱷᱚᱱ ᱛᱟᱭᱱᱚᱢ, ᱡᱚᱛᱚ ᱠᱷᱚᱱ ᱛᱟᱭᱱᱚᱢ ᱨᱮ ᱢᱮᱱᱟᱜ ᱠᱚᱣᱟ ᱱᱚᱣᱟ ᱤᱥᱞᱟᱢᱯᱩᱨ ᱨᱮᱱ ᱥᱟᱱᱛᱟᱲ ᱠᱚ᱾ ᱡᱚᱛᱚ ᱥᱮᱫ ᱞᱮᱠᱟᱛᱮ ᱜᱮ ᱛᱟᱭᱱᱚᱢ᱾ ᱪᱮᱫ ᱞᱮᱠᱟᱛᱮ ᱡᱚᱛᱚ ᱥᱮᱫ ᱞᱮᱠᱟᱛᱮ ᱛᱟᱭᱱᱚᱢ? ᱤᱧ ᱞᱟᱹᱭ ᱟᱯᱮ ᱠᱟᱱᱟ᱾ ᱱᱤᱭᱟᱹ ᱤᱥᱞᱟᱢᱯᱩᱨ ᱢᱤᱫᱴᱮᱱ ᱴᱟᱣᱩᱱ ᱠᱟᱱᱟ᱾ ᱱᱤᱭᱟᱹ ᱴᱟᱣᱩᱱ ᱥᱩᱨ ᱥᱩᱯᱩᱨ ᱨᱮ ᱟᱹᱰᱤ ᱜᱟᱱ ᱦᱚᱲ ᱟᱛᱳ ᱢᱮᱱᱟᱜᱼᱟ, ᱟᱹᱰᱤ ᱜᱟᱱ ᱥᱟᱱᱛᱟᱲ ᱟᱛᱳ ᱢᱮᱱᱟᱜᱼᱟ᱾ ᱱᱤᱭᱟᱹ ᱵᱞᱚᱠ ᱨᱮᱦᱚᱸ ᱟᱹᱰᱤ ᱥᱟᱸᱜᱮ ᱥᱟᱱᱛᱟᱲ ᱦᱮᱱᱟᱜ ᱠᱚᱣᱟ, ᱡᱚᱛᱚ ᱵᱞᱚᱠ ᱨᱮᱜᱮ ᱥᱟᱸᱜᱮ ᱥᱟᱱᱛᱟᱲ ᱦᱮᱱᱟᱜ ᱠᱚᱣᱟ᱾ ᱢᱮᱱᱠᱷᱟᱱ ᱱᱤᱭᱟᱹ ᱤᱥᱞᱟᱢᱯᱩᱨ ᱵᱞᱚᱠ ᱨᱮᱦᱚᱸ ᱟᱹᱰᱤ ᱥᱟᱸᱜᱮ ᱥᱟᱱᱛᱟᱲ ᱢᱮᱱᱟᱜ ᱟᱠᱟᱫ ᱠᱚᱣᱟ, ᱢᱟᱨᱮ ᱢᱟᱨᱮ ᱥᱟᱱᱛᱟᱲ ᱦᱮᱱᱟᱜ ᱟᱠᱟᱫ ᱠᱚᱣᱟ᱾ ᱢᱟᱱᱮ ᱢᱟᱨᱮ ᱢᱟᱨᱮ ᱨᱮᱭᱟᱜ ᱠᱟᱛᱷᱟ ᱫᱚ ᱱᱚᱣᱟᱧ ᱢᱮᱱᱫᱟ ᱡᱮ ᱮᱴᱟᱜ ᱮᱴᱟᱜ ᱵᱞᱚᱠ ᱨᱮᱫᱚ ᱰᱷᱮᱨ ᱵᱷᱟᱜᱽ ᱵᱟᱝᱞᱟᱫᱮᱥᱤ ᱦᱚᱲ ᱜᱮᱠᱚ ᱦᱮᱡ ᱟᱠᱟᱱᱟ, ᱚᱠᱚᱭ ᱫᱚ 20 ᱵᱚᱪᱷᱚᱨ ᱞᱟᱦᱟ, ᱚᱠᱚᱭ ᱫᱚ 30 ᱵᱚᱪᱷᱚᱨ ᱞᱟᱦᱟ, ᱟᱨ ᱩᱱᱠᱩ ᱫᱚ ᱟᱹᱰᱤ ᱟᱸᱴ ᱠᱚ ᱰᱮᱵᱷᱞᱚᱯ ᱟᱠᱟᱫᱼᱟ ᱱᱤᱭᱟᱹ ᱤᱥᱞᱟᱢᱯᱩᱨ ᱨᱮ᱾ ᱢᱮᱱᱠᱷᱟᱱ ᱚᱠᱚᱭ ᱢᱟᱨᱮ ᱢᱟᱨᱮ ᱦᱚᱲ ᱦᱮᱱᱟᱜ ᱠᱚᱣᱟ, ᱩᱱᱠᱩ ᱫᱚᱠᱚ ᱛᱟᱭᱱᱚᱢ ᱟᱠᱟᱱᱟ᱾ ᱯᱨᱚᱯᱟᱨᱴᱤ ᱥᱮᱫ ᱞᱮᱠᱟ ᱛᱮᱠᱚ ᱛᱟᱭᱱᱚᱢ ᱟᱠᱟᱱᱟ, ᱤᱱᱠᱟᱢ ᱥᱳᱨᱥ ᱥᱮᱫ ᱞᱮᱠᱟ ᱛᱮᱠᱚ ᱛᱟᱭᱱᱚᱢ ᱟᱠᱟᱱᱟ᱾ ᱱᱤᱛ ᱨᱮᱦᱚᱸ ᱱᱟᱢᱟᱞ ᱠᱟᱹᱢᱤ, ᱡᱚᱱ ᱠᱟᱹᱢᱤ ᱨᱮᱜᱮ ᱢᱮᱱᱟᱜ ᱟᱠᱟᱫ ᱠᱚᱣᱟ, ᱢᱮᱱᱠᱷᱟᱱ ᱵᱟᱝᱞᱟᱫᱮᱥ ᱠᱷᱚᱱ ᱚᱠᱚᱭ ᱠᱚ 20 ᱵᱚᱪᱷᱚᱨ, 30 ᱵᱚᱪᱷᱚᱨ ᱞᱟᱦᱟ ᱨᱮᱠᱚ ᱦᱮᱡ ᱟᱠᱟᱱ, ᱩᱱᱠᱩ ᱠᱚᱫᱚ ᱡᱟᱦᱟᱱᱟᱜ ᱵᱟᱝ ᱡᱟᱦᱟᱱᱟᱜ ᱠᱚ ᱠᱟᱨᱵᱟᱨ ᱫᱟᱠᱚ, ᱡᱟᱦᱟᱱᱟᱜ ᱵᱟᱝ ᱡᱟᱦᱟᱱᱟᱜ ᱟᱠᱚ ᱠᱚ ᱠᱷᱟᱴᱣᱟᱹᱭ ᱫᱟ ᱚᱱᱠᱟ, ᱟᱨ ᱠᱚ ᱛᱟᱨᱟᱠᱠᱤ ᱫᱟᱠᱚ, ᱰᱮᱵᱷᱞᱚᱯ ᱫᱟᱠᱚ᱾ ᱛᱚ ᱛᱤᱦᱤᱧ ᱯᱨᱚᱯᱟᱨᱴᱤ ᱥᱮᱫ ᱞᱮᱠᱟᱛᱮ ᱵᱚᱱ ᱧᱮᱞ ᱞᱮᱠᱷᱟᱱ, ᱡᱩᱢᱤ ᱡᱟᱭᱜᱟ ᱥᱮᱫ ᱞᱮᱠᱟᱛᱮ ᱵᱚᱱ ᱧᱮᱞ ᱞᱮᱠᱷᱟᱱ, ᱡᱮ ᱤᱥᱞᱟᱢᱯᱩᱨ ᱵᱞᱚᱠ ᱨᱮᱱ ᱥᱟᱱᱛᱟᱲ ᱴᱷᱮᱡ ᱫᱚ ᱠᱚᱢᱟᱣ ᱜᱮᱭᱟ᱾ ᱚᱞᱚᱜ ᱯᱟᱲᱦᱟᱜ ᱥᱮᱫ ᱞᱮᱠᱟᱛᱮ ᱵᱚᱱ ᱧᱮᱞ ᱞᱮᱠᱷᱟᱱ ᱦᱚᱸ, ᱱᱤᱭᱟᱹ ᱤᱥᱞᱟᱢᱯᱩᱨ ᱥᱟᱵ ᱰᱤᱵᱷᱤᱥᱚᱱ ᱨᱮᱱ ᱠᱩᱲᱤ ᱠᱚᱲᱟ ᱠᱚ ᱚᱞᱚᱜ ᱯᱟᱲᱦᱟᱜ ᱥᱮᱫ ᱞᱮᱠᱟᱛᱮ ᱟᱹᱰᱤ ᱟᱸᱴ ᱠᱚ ᱛᱟᱭᱱᱚᱢ ᱜᱮᱭᱟ, ᱟᱹᱰᱤ ᱟᱸᱴ ᱜᱮ, ᱟᱹᱰᱤ ᱟᱸᱴ ᱠᱚ ᱛᱟᱭᱱᱚᱢ ᱜᱮᱭᱟ᱾ ᱢᱟᱱᱮ ᱞᱟᱹᱭ ᱛᱮ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱱᱚᱝᱠᱟ ᱯᱮ ᱢᱮᱱ ᱫᱟᱲᱮᱭᱟᱜᱼᱟ ᱡᱮ ᱢᱤᱫᱴᱮᱱ ᱟᱛᱳ ᱨᱮ ᱦᱚᱭᱛᱳ ᱢᱤᱫᱴᱮᱡ ᱜᱮ ᱵᱤᱮ ᱯᱟᱥ ᱠᱚᱲᱟ ᱦᱮᱱᱟᱭᱟ, ᱚᱠᱟᱴᱟᱜ ᱟᱛᱳ ᱨᱮᱫᱚ ᱵᱟᱹᱱᱩᱜ ᱠᱚᱣᱟ, ᱵᱤᱮ ᱯᱟᱥ ᱠᱚᱲᱟ ᱵᱟᱹᱱᱩᱜ ᱠᱚᱣᱟ᱾ ᱱᱚᱝᱠᱟ ᱚᱵᱚᱥᱛᱷᱟ᱾ ᱱᱤᱭᱟᱹ ᱤᱥᱞᱟᱢᱯᱩᱨ ᱥᱟᱵ ᱵᱞᱚᱠ ᱨᱮᱭᱟᱜ ᱠᱟᱛᱷᱟᱧ ᱢᱮᱱᱫᱟ᱾ ᱛᱚ ᱚᱞᱚᱜ ᱯᱟᱲᱦᱟᱜ ᱥᱮᱫ ᱞᱮᱠᱟ ᱛᱮᱦᱚᱸ ᱤᱥᱞᱟᱢᱯᱩᱨ ᱵᱞᱚᱠ ᱨᱮᱱ ᱠᱩᱲᱤ ᱠᱚᱲᱟ ᱫᱚᱠᱚ ᱛᱟᱭᱱᱚᱢ ᱜᱮᱭᱟ᱾ ᱤᱥᱞᱟᱢᱯᱩᱨ ᱨᱮᱱ ᱥᱟᱱᱛᱟᱲ ᱠᱚ ᱪᱟᱹᱠᱨᱤ ᱥᱮᱫ ᱞᱮᱠᱟ ᱛᱮᱢᱟ ᱟᱨᱦᱚᱸ ᱵᱟᱹᱱᱩᱜ ᱠᱚ ᱞᱮᱠᱟ ᱜᱮᱵᱚᱱ ᱢᱮᱱ ᱫᱟᱲᱮᱭᱟᱜᱼᱟ᱾ ᱩᱱᱟᱹᱜ ᱠᱟᱹᱡ ᱦᱟᱱᱟᱴᱟᱜ ᱴᱚᱞᱟ ᱨᱮ, ᱱᱚᱣᱟᱴᱟᱜ ᱴᱚᱞᱟ ᱨᱮ ᱢᱤᱫᱴᱮᱡ ᱵᱟᱨᱭᱟ ᱜᱮ᱾ ᱪᱟᱹᱠᱨᱤ ᱥᱮᱫ ᱞᱮᱠᱟᱛᱮ ᱟᱹᱰᱤ ᱠᱚᱢᱟᱣ ᱜᱮᱭᱟ ᱠᱚ, ᱵᱟᱹᱱᱩᱜ ᱞᱮᱠᱟ ᱜᱮ, ᱮᱠᱫᱚᱢ ᱵᱟᱹᱱᱩᱜ ᱠᱚ ᱞᱮᱠᱟ ᱜᱮᱵᱚᱱ ᱢᱮᱱ ᱫᱟᱲᱮᱭᱟᱜᱼᱟ᱾ ᱱᱚᱣᱟ ᱨᱮᱫᱚ ᱪᱟᱹᱠᱨᱤ ᱥᱮᱫ ᱞᱮᱠᱟᱛᱮ ᱛᱤᱦᱤᱧ ᱡᱮ ᱱᱚᱜᱼᱚᱭ ᱥᱟᱢᱟᱡᱤᱠ ᱥᱚᱝᱜᱚᱴᱷᱚᱱ ᱥᱮᱫ ᱞᱮᱠᱟᱛᱮ, ᱡᱮ ᱥᱟᱢᱟᱡᱤᱠ ᱥᱚᱝᱜᱚᱴᱷᱚᱱ ᱤᱥᱞᱟᱢᱯᱩᱨ ᱵᱞᱚᱠ ᱨᱮᱱ ᱥᱟᱱᱛᱟᱲ ᱠᱚᱫᱚ ᱚᱠᱟᱴᱟᱜ ᱥᱟᱢᱟᱡᱤᱠ ᱥᱚᱝᱜᱚᱴᱷᱚᱱ ᱨᱮᱦᱚᱸ ᱵᱟᱹᱱᱩᱜ ᱠᱚᱣᱟ᱾ ᱪᱮᱫ ᱞᱮᱠᱟ ᱟᱵᱚ ᱱᱚᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱢᱮᱱ ᱫᱟᱲᱮᱭᱟᱜᱼᱟ ᱵᱚᱱ, ᱟᱥᱮᱠᱟ ᱵᱚᱱ ᱢᱮᱱ ᱫᱟᱲᱮᱭᱟᱜᱼᱟ, ᱥᱮ ᱱᱚᱛᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱵᱚᱱ ᱢᱮᱱ ᱫᱟᱲᱮᱭᱟᱜᱼᱟ, ᱥᱮ ᱟᱨᱦᱚᱸ ᱟᱹᱰᱤ ᱜᱟᱱ ᱥᱟᱢᱟᱡᱤᱠ ᱥᱚᱝᱜᱚᱴᱷᱚᱱ ᱢᱮᱱᱟᱜᱼᱟ᱾ ᱛᱚ ᱢᱤᱫᱴᱟᱝ ᱥᱟᱢᱟᱡᱤᱠ ᱥᱚᱝᱜᱚᱴᱷᱚᱱ ᱦᱚᱸ ᱱᱤᱭᱟᱹ ᱤᱥᱞᱟᱢᱯᱩᱨ ᱵᱞᱚᱠ ᱨᱮᱫᱚ ᱵᱟᱹᱱᱩᱜᱼᱟ᱾ ᱟᱯᱮᱧ ᱞᱟᱹᱭ ᱟᱯᱮ ᱠᱟᱱᱟ, ᱢᱤᱫᱴᱮᱱ ᱠᱷᱟᱹᱞᱤ ᱢᱮᱱᱟᱜᱼᱟ, ᱡᱩᱢᱤ ᱨᱚᱠᱠᱷᱟ ᱠᱚᱢᱤᱴᱤ ᱢᱮᱱᱟᱜᱼᱟ᱾ ᱢᱮᱱᱠᱷᱟᱱ ᱡᱩᱢᱤ ᱨᱚᱠᱠᱷᱟ ᱠᱚᱢᱤᱴᱤ ᱫᱚ ᱥᱟᱢᱟᱡᱤᱠ ᱥᱚᱝᱜᱚᱴᱷᱚᱱ ᱫᱚ ᱵᱟᱝ ᱠᱟᱱᱟ᱾ ᱩᱱᱠᱩ ᱫᱚ ᱡᱩᱢᱤ ᱱᱤᱭᱮ ᱠᱚ ᱠᱟᱹᱢᱤᱭᱟ, ᱡᱩᱢᱤ ᱠᱚ ᱨᱚᱠᱠᱷᱟ ᱵᱟᱲᱟᱭᱟ, ᱡᱩᱢᱤ ᱠᱚ ᱵᱟᱧᱪᱟᱣ ᱵᱟᱲᱟᱭᱟ, ᱱᱤᱱᱟᱹᱜ ᱜᱟᱱ ᱜᱮ᱾ ᱟᱫᱚ ᱢᱟ ᱛᱟᱦᱞᱮ ᱵᱩᱡᱷᱟᱹᱣ ᱯᱮ ᱡᱮ ᱤᱥᱞᱟᱢᱯᱩᱨ ᱨᱮᱱ ᱦᱚᱲ ᱯᱨᱚᱯᱟᱨᱴᱤ ᱥᱮᱫ ᱞᱮᱠᱟ ᱛᱮᱠᱚ ᱛᱟᱭᱱᱚᱢ ᱜᱮᱭᱟ, ᱡᱩᱢᱤ ᱡᱟᱭᱜᱟ ᱥᱮᱫ ᱞᱮᱠᱟ ᱛᱮᱠᱚ ᱛᱟᱭᱱᱚᱢ ᱜᱮᱭᱟ, ᱯᱚᱞᱤᱴᱤᱠᱟᱞ ᱥᱮᱫ ᱞᱮᱠᱟ ᱛᱮᱦᱚᱸ ᱠᱚ ᱛᱟᱭᱱᱚᱢ ᱜᱮᱭᱟ᱾ ᱱᱚᱣᱟ ᱯᱚᱞᱤᱴᱤᱠᱟᱞ ᱢᱟ ᱞᱟᱹᱭ ᱦᱚᱧ ᱦᱤᱲᱤᱧ ᱟᱠᱟᱫ, ᱯᱚᱞᱤᱴᱤᱠᱟᱞ ᱥᱮᱫ ᱞᱮᱠᱟ ᱛᱮᱦᱚᱸ ᱠᱚ ᱛᱟᱭᱱᱚᱢ ᱜᱮᱭᱟ ᱠᱚ, ᱥᱤᱠᱪᱷᱤᱛ ᱥᱮᱫ ᱞᱮᱠᱟ ᱛᱮᱠᱚ ᱛᱟᱭᱱᱚᱢ ᱜᱮᱭᱟ ᱠᱚ᱾ ᱱᱚᱰᱮᱱ ᱠᱚ ᱱᱤᱭᱟᱹ ᱤᱥᱞᱟᱢᱯᱩᱨ ᱨᱮᱱ ᱠᱩᱲᱤ ᱠᱚᱲᱟ ᱠᱚ ᱚᱞᱚᱜ ᱯᱟᱲᱦᱟᱜ ᱥᱮᱫ ᱞᱮᱠᱟ ᱛᱮᱠᱚ ᱠᱚᱢᱟᱣ ᱜᱮᱭᱟ ᱠᱚ᱾ ᱱᱤᱭᱟᱹ ᱤᱥᱞᱟᱢᱯᱩᱨ ᱨᱮᱱ ᱦᱚᱲ ᱠᱚ ᱥᱟᱢᱟᱡᱤᱠ ᱥᱚᱝᱜᱚᱴᱷᱚᱱ ᱥᱚᱸᱜᱮ ᱡᱚᱯᱲᱟᱣ ᱜᱮ ᱵᱟᱹᱱᱩᱜ ᱠᱟᱜ ᱠᱚᱣᱟ᱾ ᱥᱟᱢᱟᱡᱤᱠ ᱥᱚᱝᱜᱚᱴᱷᱚᱱ ᱥᱚᱸᱜᱮ ᱡᱚᱯᱲᱟᱣ ᱜᱮ ᱵᱟᱹᱱᱩᱜ ᱠᱟᱜ ᱠᱚᱣᱟ᱾ ᱵᱟᱝ, ᱟᱨ ᱱᱩᱠᱩ ᱤᱥᱞᱟᱢᱯᱩᱨ ᱨᱮᱱ ᱦᱚᱲ ᱫᱚ ᱡᱚᱛᱚ ᱠᱚ ᱦᱤᱱᱫᱩ ᱪᱟᱵᱟᱣ ᱠᱟᱱᱟ ᱠᱚ, ᱫᱤᱠᱩ ᱪᱟᱵᱟᱣ ᱠᱟᱱᱟ ᱠᱚ᱾ ᱦᱮᱸ, ᱢᱟᱱᱮ ᱱᱩᱠᱩ ᱫᱚ ᱢᱟᱱᱮ ᱥᱟᱱᱛᱟᱲᱟᱜ ᱢᱟᱱᱮ ᱵᱟᱦᱟ ᱥᱚᱨᱦᱟᱭ ᱠᱚ ᱢᱟᱱᱟᱣᱮᱫ ᱠᱟᱱ ᱜᱮᱭᱟ, ᱢᱮᱱᱠᱷᱟᱱ ᱩᱱᱠᱩᱣᱟᱜ ᱜᱩᱱᱟᱹᱱ ᱪᱤᱱᱛᱟᱹ ᱫᱚ ᱫᱤᱠᱩ ᱞᱮᱠᱟᱜᱮ, ᱥᱟᱱᱛᱟᱲ ᱞᱮᱠᱟ ᱫᱚ ᱵᱟᱝ᱾ ᱠᱟᱨᱚᱱ ᱤᱧ ᱱᱚᱣᱟ ᱤᱥᱞᱟᱢᱯᱩᱨ ᱨᱮ ᱵᱮᱥ ᱠᱚᱭᱮᱠ ᱵᱚᱪᱷᱚᱨ ᱠᱷᱚᱱ ᱤᱧ ᱛᱟᱦᱮᱱ ᱠᱟᱱᱟ, ᱟᱨ ᱤᱧ ᱵᱩᱡᱷᱟᱹᱣ ᱧᱟᱢᱮᱫ ᱛᱟᱠᱚᱣᱟ ᱱᱚᱰᱮᱱ ᱠᱚ ᱦᱚᱲᱟᱜ ᱢᱮᱱᱴᱟᱞᱤᱴᱤ, ᱡᱮ ᱫᱤᱠᱩ ᱞᱮᱠᱟ ᱪᱟᱵᱟ ᱟᱠᱟᱱ ᱛᱟᱠᱚᱣᱟ ᱢᱮᱱᱴᱟᱞᱤᱴᱤ, ᱥᱟᱱᱛᱟᱲ ᱞᱮᱠᱟ ᱫᱚ ᱵᱟᱝ᱾ ᱥᱚᱨᱮᱱ, ᱢᱩᱨᱢᱩ, ᱴᱩᱰᱩ ᱠᱚ ᱚᱞᱚᱜᱚᱜ ᱠᱟᱱᱟ, ᱵᱟᱦᱟ ᱥᱚᱨᱦᱟᱭ ᱠᱚ ᱠᱟᱹᱢᱤᱭᱮᱫᱟ, ᱢᱟᱱᱮ ᱵᱟᱯᱞᱟ ᱨᱮ ᱥᱤᱸᱫᱽᱨᱟᱹ ᱫᱟᱱ ᱥᱚᱢᱚᱭ ᱫᱟᱹᱣᱲᱟᱹ ᱨᱮᱦᱚᱸ ᱠᱚ ᱫᱮᱡᱚᱜᱚᱜ ᱠᱟᱱᱟ, ᱜᱚᱴ ᱴᱟᱺᱰᱤ ᱦᱚᱸᱠᱚ ᱪᱟᱞᱟᱜ ᱠᱟᱱᱟ, ᱡᱟᱦᱮᱨ ᱛᱷᱟᱱ ᱢᱟᱹᱡᱷᱤ ᱛᱷᱟᱱ ᱦᱚᱸ ᱢᱮᱱᱟᱜ ᱛᱟᱠᱚᱣᱟ, ᱢᱮᱱᱠᱷᱟᱱ ᱡᱚᱛᱚ ᱠᱤᱪᱷᱩ ᱜᱮ ᱢᱟᱱᱮ ᱪᱤᱱᱛᱟᱹ ᱫᱷᱟᱨᱟ ᱫᱚ ᱱᱟᱥᱮᱭᱟᱜ ᱡᱩᱫᱟᱹ ᱧᱚᱜ ᱜᱮᱛᱟ ᱠᱚᱣᱟ ᱫᱤᱠᱩ ᱞᱮᱠᱟ᱾ ᱟᱨ ᱡᱚᱛᱚ ᱴᱚᱞᱟ ᱨᱮᱜᱮ ᱢᱤᱫᱴᱮᱱ ᱵᱟᱝ ᱢᱤᱫᱴᱮᱱ ᱠᱟᱹᱞᱤ ᱢᱚᱱᱫᱤᱨ ᱫᱚᱢ ᱧᱟᱢ ᱛᱟᱠᱚ ᱜᱮᱭᱟ᱾ ᱛᱚ ᱱᱚᱜᱼᱚ ᱱᱚᱝᱠᱟ ᱢᱮᱱᱟᱜᱼᱟ ᱱᱩᱠᱩ ᱥᱟᱱᱛᱟᱲ ᱠᱚᱣᱟᱜ ᱛᱟᱭᱱᱚᱢᱚᱜ ᱨᱮᱭᱟᱜ, ᱤᱥᱞᱟᱢᱯᱩᱨ ᱨᱮᱱ ᱦᱚᱲ ᱠᱚᱣᱟᱜ ᱚᱵᱚᱥᱛᱷᱟ ᱱᱚᱝᱠᱟ ᱢᱮᱱᱟᱜᱼᱟ᱾ ᱟᱨ ᱯᱚᱞᱤᱴᱤᱠᱮᱞ ᱞᱮᱠᱟᱛᱮ ᱞᱟᱦᱟ ᱵᱚᱱ ᱧᱮᱞ ᱞᱮᱠᱷᱟᱱ ᱚᱱᱟ ᱫᱚ ᱠᱚᱨᱚᱱ ᱰᱤᱜᱤ ᱜᱮ ᱞᱟᱦᱟ ᱜᱮᱭᱟ ᱯᱚᱞᱤᱴᱤᱠᱮᱞ ᱞᱮᱠᱟ ᱛᱮᱦᱚᱸ᱾ ᱛᱟᱨᱯᱚᱨᱮ ᱦᱤᱡᱩᱜᱚᱜ ᱠᱟᱱᱟ ᱯᱚᱞᱤᱴᱤᱠᱮᱞ ᱛᱮ ᱞᱟᱦᱟ ᱪᱚᱯᱨᱟ, ᱛᱟᱨᱯᱚᱨᱮ ᱞᱮᱠᱟᱛᱮ ᱯᱚᱞᱤᱴᱤᱠᱮᱞ ᱞᱮᱠᱟᱛᱮ ᱦᱤᱡᱩᱜᱚᱜ ᱠᱟᱱᱟ ᱟᱵᱚ ᱪᱟᱠᱩᱞᱤᱭᱟ, ᱛᱟᱨᱯᱚᱨ ᱞᱮᱠᱟᱛᱮ ᱯᱚᱞᱤᱴᱤᱠᱮᱞ ᱞᱮᱠᱟᱛᱮ ᱦᱤᱡᱩᱜᱚᱜ ᱠᱟᱱᱟ ᱜᱳᱣᱟᱞᱯᱩᱠᱩᱨ 1, ᱛᱟᱨᱯᱚᱨ ᱚᱠᱟ ᱞᱮᱠᱟᱛᱮ ᱢᱩᱪᱟᱹᱫ ᱨᱮᱫᱚ ᱟᱨᱦᱚᱸ ᱢᱟᱱᱮ ᱱᱟ ᱠᱮ ᱵᱚᱨᱟᱵᱚᱨ ᱮᱢ ᱢᱮᱱ ᱫᱟᱲᱮᱭᱟᱜᱼᱟ᱾ ᱵᱩᱛᱷ ᱞᱮᱵᱮᱞ ᱨᱮ ᱠᱷᱟᱹᱞᱤ ᱠᱚ ᱢᱟᱱᱮ ᱯᱚᱞᱤᱴᱤᱠᱮᱞ ᱨᱮᱠᱚ ᱞᱤᱰᱟᱨ ᱵᱟᱲᱟᱜᱼᱟ ᱤᱥᱞᱟᱢᱯᱩᱨ ᱨᱮᱱ ᱟᱵᱚᱨᱮᱱ ᱦᱚᱲ ᱠᱚᱫᱚ᱾ ᱛᱚ ᱡᱟᱭᱦᱳᱠ, ᱟᱵᱚ ᱤᱥᱞᱟᱢᱯᱩᱨ ᱨᱮᱱ ᱥᱟᱱᱛᱟᱲ ᱠᱚ ᱱᱚᱜᱼᱚ ᱱᱚᱝᱠᱟ ᱛᱟᱭᱱᱚᱢ ᱨᱮ ᱢᱮᱱᱟᱜ ᱵᱚᱱᱟ, ᱟᱨ ᱮᱴᱟᱜ ᱮᱴᱟᱜ ᱟᱵᱚᱣᱟᱜ ᱵᱞᱚᱠ ᱨᱮᱱ ᱜᱮ ᱟᱨᱦᱚᱸ ᱛᱤᱱᱟᱹᱜ ᱥᱮᱬᱟ ᱟᱨ ᱛᱤᱱᱟᱹᱜ ᱞᱟᱦᱟ ᱢᱮᱱᱟᱜ ᱵᱚᱱᱟ᱾ ᱛᱚ ᱤᱧᱟᱹᱜ ᱢᱮᱱ ᱨᱮᱫᱚ ᱠᱚᱲᱟ ᱠᱩᱲᱤ ᱠᱚ ᱫᱮᱞᱟ ᱟᱯᱮ ᱠᱩᱨᱩᱢᱩᱴᱩᱭ ᱛᱟᱵᱚᱱ ᱯᱮ, ᱫᱟᱲᱮᱭᱟᱜ ᱠᱷᱟᱱ ᱤᱧ ᱥᱚᱸᱜᱮ ᱥᱚᱢᱯᱚᱨᱠ ᱯᱮ, ᱤᱧ ᱤᱥᱞᱟᱢᱯᱩᱨ ᱠᱳᱨᱴ ᱨᱮᱜᱤᱧ ᱛᱟᱦᱮᱱᱟ᱾ ᱡᱟᱦᱟᱸᱭ ᱜᱮ ᱠᱩᱞᱤ ᱠᱚᱯᱮ ᱡᱮ ᱵᱷᱤᱢ ᱥᱚᱨᱮᱱ ᱚᱠᱟᱨᱮ ᱛᱟᱦᱮᱱ ᱠᱟᱱᱟ, ᱡᱚᱛᱚ ᱦᱚᱲ ᱠᱚ ᱞᱟᱹᱭ ᱟᱯᱮᱭᱟ᱾ ᱟᱯᱮ ᱡᱩᱫᱤ ᱯᱮ ᱠᱩᱨᱩᱢᱩᱴᱩᱭᱟ ᱟᱨ ᱤᱧ ᱯᱮ ᱜᱚᱲᱚ ᱟᱹᱧᱟ, ᱟᱯᱮ ᱠᱚ ᱞᱟᱹᱜᱤᱫ ᱤᱧ ᱯᱟᱲᱦᱟᱜ ᱨᱮᱭᱟᱜ ᱵᱮᱵᱚᱥᱛᱷᱟᱧ ᱠᱚᱨᱟᱣᱟ, ᱪᱟᱹᱠᱨᱤ ᱧᱟᱢ ᱞᱟᱹᱜᱤᱫ ᱯᱟᱲᱦᱟᱜ ᱨᱮᱭᱟᱜ ᱵᱮᱵᱚᱥᱛᱷᱟ ᱤᱧ ᱠᱚᱨᱟᱣᱟ᱾ ᱤᱧ ᱴᱷᱮᱱ ᱚᱱᱠᱟᱱ ᱠᱚ ᱠᱚᱲᱟ ᱠᱚ ᱢᱮᱱᱟᱜ ᱠᱚᱣᱟ, ᱤᱧ ᱨᱮᱱ ᱜᱟᱛᱮ ᱠᱚ, ᱫᱤᱠᱩ ᱠᱚᱨᱮ ᱜᱟᱛᱮ ᱠᱚᱲᱟ ᱠᱚ ᱠᱟᱱᱟ ᱠᱚ, ᱩᱱᱠᱩ ᱠᱚ ᱯᱟᱲᱦᱟᱣᱮᱫ ᱠᱚᱣᱟ ᱪᱟᱹᱠᱨᱤ ᱠᱚ ᱞᱟᱹᱜᱤᱫ᱾ ᱛᱚ ᱤᱧ ᱠᱚᱧ ᱢᱮᱛᱟ ᱠᱚ ᱠᱷᱟᱡ ᱟᱨ ᱥᱟᱢᱟᱡᱤᱠ ᱠᱟᱹᱢᱤ ᱞᱟᱹᱜᱤᱫ ᱩᱱᱠᱩ ᱚᱵᱚᱥᱥᱳᱭ ᱤᱧ ᱴᱟᱭᱤᱢ ᱠᱚ ᱤᱢᱟᱹᱧᱟ᱾ ᱛᱚ ᱟᱯᱮ ᱫᱮᱞᱟ ᱢᱮᱱ ᱯᱮ ᱡᱮ ᱫᱮᱞᱟ ᱵᱚ ᱯᱟᱲᱦᱟᱜᱼᱟ, ᱰᱷᱮᱨ ᱫᱚ ᱵᱟᱝ ᱞᱟᱜᱟᱜᱼᱟ, 10ᱴᱤ ᱠᱚᱲᱟ ᱜᱤᱫᱽᱨᱟᱹ ᱯᱮ ᱠᱩᱲᱤ ᱜᱤᱫᱽᱨᱟᱹ ᱯᱮ ᱡᱟᱣᱨᱟ ᱞᱮᱱᱠᱷᱟᱱ, ᱡᱚᱜᱟᱲ ᱞᱮᱱᱠᱷᱟᱱ ᱜᱮ ᱦᱩᱭᱩᱜᱚᱜᱼᱟ᱾ ᱟᱨ ᱤᱧ ᱢᱟᱥᱴᱟᱨ ᱡᱚᱜᱟᱲ ᱠᱚ ᱨᱮᱭᱟᱜ ᱤᱧᱟᱹᱜ ᱫᱟᱭᱤᱛᱛᱚ, ᱟᱯᱮᱭᱟᱜ ᱥᱤᱞᱮᱵᱟᱥ ᱪᱮᱫ ᱞᱮᱠᱟᱛᱮ ᱯᱟᱲᱦᱟᱣ ᱯᱮ ᱦᱩᱭᱩᱜᱼᱟ, ᱚᱱᱟ ᱟᱯᱮ ᱠᱷᱟᱹᱞᱤ ᱦᱤᱡᱩᱜᱚᱜ ᱯᱮ ᱪᱟᱹᱠᱨᱤ ᱞᱟᱹᱜᱤᱫ᱾ ᱢᱟ ᱮᱱᱠᱷᱟᱱ ᱤᱧ ᱵᱷᱤᱢ ᱥᱚᱨᱮᱱ, ᱟᱨ ᱯᱟᱲᱦᱟᱜ ᱠᱟᱛᱮ ᱵᱚᱱ ᱞᱟᱦᱟᱜᱼᱟ ᱤᱥᱞᱟᱢᱯᱩᱨ ᱨᱮᱱ ᱦᱚᱲ, ᱱᱚᱣᱟ ᱜᱮ ᱤᱧᱟᱹᱜ ᱢᱮᱱ ᱠᱟᱨᱚᱱ, ᱵᱷᱤᱰᱤᱭᱳ ᱵᱮᱱᱟᱣ ᱨᱮᱭᱟᱜ ᱫᱚ ᱱᱚᱣᱟ ᱜᱮ ᱢᱮᱱ ᱢᱟᱠᱥᱟᱫ, ᱡᱮ ᱟᱵᱚ ᱤᱥᱞᱟᱢᱯᱩᱨ ᱨᱮᱱ ᱥᱟᱱᱛᱟᱲ ᱠᱚ ᱡᱚᱛᱚ ᱥᱮᱫ ᱞᱮᱠᱟ ᱛᱮᱵᱚᱱ ᱛᱟᱭᱱᱚᱢ ᱟᱠᱟᱱᱟ᱾ ᱫᱮᱞᱟ ᱡᱚᱛᱚ ᱥᱮᱫ ᱞᱮᱠᱟ ᱛᱮᱵᱚᱱ ᱞᱟᱦᱟᱜ ᱢᱟ, ᱚᱞᱚᱜ ᱯᱟᱲᱦᱟᱜ ᱥᱮᱫ ᱞᱮᱠᱟᱛᱮ ᱠᱩᱲᱤ ᱜᱤᱫᱽᱨᱟᱹ ᱠᱚᱲᱟ ᱜᱤᱫᱽᱨᱟᱹ ᱵᱚᱱ ᱞᱟᱦᱟ ᱠᱚᱢᱟ, ᱪᱟᱹᱠᱨᱤ ᱥᱮᱫ ᱞᱮᱠᱟᱛᱮ ᱵᱚᱱ ᱞᱟᱦᱟ ᱠᱚᱢᱟ, ᱟᱵᱚ ᱥᱟᱢᱟᱡᱤᱠ ᱥᱚᱝᱜᱚᱴᱷᱚᱱ ᱵᱚᱱ ᱟᱹᱜᱩᱭ ᱢᱟ, ᱥᱟᱢᱟᱡᱤᱠ ᱟᱨ ᱚᱲᱟᱜ ᱢᱟᱱᱮ ᱟᱛᱳ ᱴᱚᱞᱟ ᱯᱟᱲᱟ ᱠᱚᱨᱮ ᱦᱚᱸ ᱥᱟᱢᱟᱡᱤᱠ ᱠᱟᱹᱢᱤ ᱠᱚ ᱦᱚᱨᱟ ᱠᱚ ᱴᱷᱤᱠ ᱴᱷᱟᱠ ᱵᱚᱱ ᱞᱟᱦᱟᱭ ᱢᱟ᱾ ᱟᱨ ᱫᱮᱞᱟ ᱟᱨ ᱚᱞᱚᱜ ᱯᱟᱲᱦᱟᱜ ᱛᱮᱦᱚᱸ ᱵᱚᱱ ᱞᱟᱦᱟᱭ ᱢᱟ, ᱥᱟᱱᱛᱟᱞᱤ ᱛᱮ ᱦᱩᱭᱩᱜ ᱟᱨ ᱵᱟᱝᱞᱟ ᱛᱮ ᱦᱩᱭᱩᱜ, ᱡᱟᱦᱟᱸᱴᱟᱜ ᱛᱮᱜᱮ ᱦᱩᱭᱩᱜ, ᱫᱮᱞᱟ ᱞᱟᱦᱟᱜ ᱵᱚᱱ ᱢᱟ᱾ ᱢᱟ ᱮᱱᱠᱷᱟᱱ ᱡᱳᱜᱟᱡᱳᱜᱽ ᱛᱟᱵᱚᱱ ᱯᱮ, ᱚᱠᱚᱭ ᱠᱚ ᱤᱱᱴᱟᱨᱮᱥᱴ ᱢᱮᱱᱟᱜ ᱯᱮᱭᱟ, ᱤᱧ ᱜᱮ ᱵᱷᱤᱢ ᱥᱚᱨᱮᱱ᱾ ᱟᱨ ᱫᱮᱞᱟ ᱵᱟᱯᱮ ᱧᱟᱢᱟ ᱠᱚᱱᱴᱟᱠᱴ ᱡᱟᱭᱜᱟ, ᱟᱯᱮ ᱠᱚᱢᱮᱱᱴᱥ ᱯᱮ, ᱤᱧ ᱠᱚᱢᱮᱱᱴᱥ ᱨᱮᱭᱟᱜ ᱡᱚᱛᱚ ᱨᱤᱯᱞᱟᱭ ᱤᱧ ᱮᱢᱟ ᱯᱮᱭᱟ ᱟᱨ ᱟᱯᱮ ᱡᱳᱜᱟᱡᱳᱜᱽ ᱟᱯᱮ᱾ ᱡᱚᱦᱟᱨ᱾